ᱜᱚᱫᱟᱢ ᱫᱟᱥᱛᱟᱱᱟ ᱨᱮ ᱫᱟᱜ ᱞᱩᱭᱤᱧ ᱦᱮᱡ ᱟᱠᱟᱱ, ᱚᱠᱚᱭ ᱠᱚᱲᱟ, ᱚᱠᱚᱭ ᱠᱚᱲᱟ ᱩᱠᱩ ᱩᱠᱩᱛᱮ ᱥᱩᱭᱩᱲᱟᱹᱧ ᱠᱟᱱᱟ᱾ ᱦᱮᱸ ᱜᱟᱛᱮ ᱠᱚ, ᱟᱹᱰᱤ ᱟᱹᱰᱤ ᱨᱳᱢᱟᱱᱴᱤᱠ, ᱟᱹᱰᱤ ᱵᱟᱹᱲᱤᱭᱟᱹ, ᱟᱹᱰᱤ ᱢᱚᱡᱟ ᱟᱨ ᱢᱚᱡᱽ ᱥᱮᱨᱮᱧ, ᱡᱟᱦᱟᱸ ᱫᱚ ᱟᱵᱚᱣᱟᱜ ᱞᱩᱛᱩᱨ ᱨᱮᱫᱚ ᱫᱤᱞ ᱦᱚᱸ ᱫᱷᱟᱲᱠᱟᱱ ᱛᱟᱦᱮᱱᱟ, ᱥᱩᱠᱩᱱ ᱩᱛᱟᱹᱨ ᱦᱚᱪᱚᱭᱮᱫ ᱛᱟᱵᱚᱱᱟ, ᱭᱟ ᱯᱷᱤᱨ ᱦᱤᱞᱟᱹᱣ ᱩᱛᱟᱹᱨ ᱦᱚᱪᱚᱭᱮᱫ ᱛᱟᱵᱚᱱᱟ᱾ ᱚᱱᱠᱟᱱᱤᱡ ᱥᱤᱝᱜᱟᱨ ᱤᱧ ᱟᱹᱜᱩ ᱠᱟᱫᱮ ᱛᱟᱵᱚᱱᱟ, ᱡᱟᱦᱟᱸ ᱠᱚ ᱢᱮᱛᱟᱭ ᱛᱟᱵᱚᱱᱟ ᱴᱤᱱᱟ ᱦᱮᱢᱵᱨᱚᱢ ᱫᱤᱫᱤ᱾ ᱦᱮᱸ ᱜᱟᱛᱮ ᱠᱚ, ᱱᱩᱭ ᱜᱮ ᱥᱮᱨᱮᱧ ᱠᱟᱜ ᱛᱟᱵᱚᱱᱟ, ᱵᱩᱨᱩ ᱨᱮᱫᱟᱢ ᱫᱟᱥᱛᱟᱱᱟ ᱨᱮ ᱫᱟᱜ ᱞᱩᱧ ᱪᱟᱞᱟᱣ ᱞᱮᱱᱟ, ᱚᱠᱚᱭ ᱠᱚᱲᱟ ᱥᱩᱭᱩᱲᱟᱹᱧ ᱠᱟᱱᱟ᱾ ᱛᱚ ᱜᱟᱛᱮ ᱠᱚ, ᱚᱱᱠᱟ ᱜᱮ ᱟᱯᱮ ᱡᱟᱦᱟᱸᱭ ᱴᱩᱰᱩ ᱠᱚᱲᱟ ᱢᱮᱱᱟᱜ ᱯᱮ ᱠᱷᱟᱱ, ᱟᱹᱰᱤ ᱡᱟᱹᱥᱛᱤ ᱡᱟᱦᱟᱸᱭ ᱠᱩᱲᱤ ᱩᱠᱩ ᱩᱠᱩᱛᱮ ᱥᱩᱭᱩᱲ ᱯᱮ ᱠᱟᱱᱟ, ᱥᱩᱭᱩᱲ ᱠᱚ ᱠᱟᱱᱟ ᱯᱮ ᱥᱮ ᱵᱟᱝ, ᱛᱚ ᱚᱱᱠᱟᱱ ᱠᱚᱲᱟ ᱠᱚ ᱞᱟᱹᱜᱤᱫ ᱟᱹᱰᱤ ᱢᱚᱡᱽ, ᱟᱹᱰᱤ ᱵᱟᱹᱲᱤᱭᱟᱹ ᱥᱮᱨᱮᱧ ᱮᱞᱵᱟᱢ ᱵᱷᱤᱰᱤᱭᱳ ᱤᱧ ᱟᱹᱜᱩ ᱠᱟᱜ ᱛᱟᱵᱚᱱᱟ᱾ ᱟᱨ ᱚᱱᱟ ᱞᱟᱹᱜᱤᱫ ᱛᱮ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱮ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱦᱩᱭᱩᱜ ᱠᱟᱱᱟ ᱟᱨ ᱚᱠᱟ ᱨᱮᱯᱮ ᱧᱮᱞ ᱧᱟᱢᱟ᱾ ᱳᱠᱮ, ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱛᱟᱵᱚᱱᱟ ᱩᱱᱠᱤᱱ ᱫᱚ ᱱᱩᱠᱤᱱ ᱥᱴᱮᱡᱽ ᱥᱴᱟᱨ ᱨᱚᱧᱡᱤᱛ ᱫᱟᱫᱟ ᱟᱨ ᱴᱤᱱᱟ ᱫᱤᱫᱤ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱡᱟᱦᱟᱸᱭ ᱩᱱᱠᱤᱱ ᱫᱚ ᱱᱩᱠᱤᱱ ᱥᱴᱮᱡᱽ ᱥᱴᱟᱨ ᱨᱚᱧᱡᱤᱛ ᱫᱟᱫᱟ ᱜᱮ ᱟᱨ ᱡᱩᱦᱤ ᱫᱤᱫᱤ, ᱱᱩᱠᱤᱱ ᱵᱟᱱᱟᱨ ᱛᱮ ᱦᱤᱨᱳ ᱦᱤᱨᱳᱭᱤᱱ ᱠᱚ ᱠᱟᱹᱢᱤ ᱦᱚᱪᱚ ᱠᱟᱱᱟ᱾ ᱳᱠᱮ᱾